ମୁଁ ଅନୁରୋଧ କରିବି ସାର୍, ଆପଣଙ୍କର ଅନେକ ଅନୁଭୂତି, ଅଭିଜ୍ଞତା, ଆପଣଙ୍କର କାର୍ଯ୍ୟଦକ୍ଷତାରେ ଆମେ ସମସ୍ତେ ନିଶ୍ଚିତ ଭାବରେ ଆପ୍ୟାୟିତ ହେବୁ ଏବଂ ଏଇଠି ଅନୁରୋଧ କରିବି, ଆପଣ ଦି ଶବ୍ଦ ଉପସ୍ଥିତ ଜନସାଧାରଣଙ୍କ ଉଦ୍ଦେଶ୍ୟରେ ରଖିବେ। ଆସିଗଲେ। ସେ ହେଉଛନ୍ତି ପ୍ରିୟଦର୍ଶିନୀ ଟୁଡୁ। ତାଙ୍କ ପାଇଁ ରହିଛି 5000 ଟଙ୍କାର ନଗଦ ଅର୍ଥ ରାଶି। ଗୋଟେ ଜୋରଦାର କରତାଳି ତାଙ୍କ ପାଇଁ। ଏବଂ ତାଙ୍କ ପାଇଁ ରହିଛି ମାସା ତରଫରୁ ଏକ ସାର୍ଟିଫିକେଟ ଅଫ ମେରିଟ ଏବଂ ଏକ ଟ୍ରଫି। ଅନେକ ଅନେକ ଅଭିନନ୍ଦନ ଏବଂ ଶୁଭେଚ୍ଛା। ମୟୂରଭଞ୍ଜ ଆଦିବାସୀ ଷ୍ଟୁଡେଣ୍ଟ ଆସୋସିଏସନ ତରଫରୁ ଅନେକ ଅନେକ ଅଭିନନ୍ଦନ। ବହୁତ ଧନ୍ୟବାଦ ସାର୍, ଆପଣ ଆସିଛନ୍ତି। ରାଇସନ ମୁର୍ମୁ ସାର୍, ଅନୁରୋଧ କରିବି ଉପସ୍ଥିତ ସମସ୍ତ ଷ୍ଟୁଡେଣ୍ଟସ୍ ମାନଙ୍କ ଉଦ୍ଦେଶ୍ୟରେ କିଛି କହିବେ ସାର୍। ଧନ୍ୟବାଦ। ଶୁଭ ସନ୍ଧ୍ୟା, ସମସ୍ତଙ୍କୁ ନମସ୍କାର। ଟିକେ ଲାଇଟ୍ ଟିକେ ସାମ୍ନାକୁ ପକେଇବେ, ମୁଁ ଟିକେ ମାସାର ଏଇ 2025 ବାର୍ଷିକ ଉତ୍ସବରେ ଆମନ୍ତ୍ରିତ ଅତିଥି ତଥା ଆମ ରାଇରଙ୍ଗପୁର ବିଧାୟକ, ମ୍ୟୁନିସିପାଲିଟି ଚେୟାରମ୍ୟାନ୍, ଆମ ଯୁବ ନେତା ଅଭିଷେକ ପଟ୍ଟନାୟକ, ଅନ୍ୟାନ୍ୟ ବରିଷ୍ଠ ଅଫିସର ବୃନ୍ଦ ଏବଂ ଆମ ମିଡ଼ିଆ ଭାଇମାନେ, ସମସ୍ତଙ୍କୁ ପୁଣି ମୁଁ ସ୍ୱାଗତ କରୁଛି। ବହୁତ ସମୟ ଧରି ଏ କାର୍ଯ୍ୟକ୍ରମ ଚାଲିଛି। ମୁଁ ଭାବୁଛି ଅଧିକ ସମୟ କହିଲେ ପିଲାମାନେ ବୋରିଂ ହେଇଯିବେ, କାହିଁକି ସମୟ ବି ହେଇଗଲାଣି। ଖାଲି ଅଳ୍ପ ସମୟ ନେବି। ᱯᱟᱞᱮᱫ ᱯᱮ ᱵᱷᱟᱹᱵᱤᱭᱮᱭᱟ ᱱᱩᱭ ᱥᱟᱱᱛᱟᱲ ᱪᱮᱫ ᱞᱮᱠᱟᱨᱮ ᱩᱲᱤᱭᱟ ᱛᱮ ᱨᱚᱲ ᱠᱟᱱᱟ᱾ ᱥᱟᱱᱛᱟᱲ ᱦᱚᱸᱵᱚ ᱵᱟᱲᱟᱭ ᱜᱮᱭᱟ, ᱞᱟᱲᱠᱟ ᱦᱚᱸᱵᱚ ᱵᱟᱲᱟᱭ ᱜᱮᱭᱟ, ᱢᱩᱸᱰᱟᱹ ᱦᱚᱸᱵᱚ ᱵᱟᱲᱟᱭ ᱜᱮᱭᱟ, ᱡᱚᱛᱚ ᱵᱚ ᱵᱟᱲᱟᱭ ᱜᱮᱭᱟ᱾ ᱤᱧ ᱵᱟᱲᱟᱭ ᱠᱟᱛᱮ ᱜᱮ ᱩᱲᱤᱭᱟ ᱛᱤᱧ ᱨᱚᱲ ᱠᱮᱭᱟ, ᱚᱱᱟ ᱞᱟᱹᱜᱤᱫ ᱡᱮ ᱟᱵᱚ ᱟᱹᱫᱤᱵᱟᱹᱥᱤ ᱠᱚᱣᱟᱜ ᱜᱟᱞᱚᱪ ᱪᱮ ᱱᱚᱣᱟ ᱯᱨᱳᱜᱨᱟᱢ ᱨᱮ ᱪᱮᱫ ᱵᱚ ᱠᱟᱛᱷᱟᱜ ᱠᱟᱱᱟ, ᱚᱱᱟ ᱱᱚᱰᱮ ᱦᱮᱡ ᱥᱮᱴᱮᱨ ᱟᱠᱟᱱ ᱫᱤᱠᱩ ᱠᱚᱦᱚᱸ ᱠᱚ ᱵᱟᱲᱟᱭ ᱢᱟ᱾ ᱚᱱᱟᱛᱮ ᱟᱞᱚᱯᱮ ᱟᱹᱲᱤᱥᱚᱜᱼᱟ᱾ ᱟᱹᱰᱤ ᱠᱷᱟᱴᱚ ᱢᱟᱪᱷᱟᱛᱮ ᱤᱧ ᱩᱰᱤᱭᱟ ᱛᱮᱜᱮᱧ ᱨᱚᱲᱮᱜᱼᱟ᱾ ᱠᱩᱥᱤᱭᱟᱜ ᱯᱮ ᱪᱮ ᱯᱮ ᱟᱹᱲᱤᱥᱚᱜ ᱯᱮ? ᱟᱞᱚ ᱯᱮ ᱟᱹᱲᱤᱥᱚᱜᱼᱟ ᱛᱟᱵᱚ, ᱢᱮᱥᱟᱢᱤᱥᱤᱧ ᱨᱚᱲ ᱠᱟᱱᱟ᱾ ᱛᱚᱵᱮ ᱛᱮᱦᱮᱧ ᱟᱵᱚᱣᱟᱜ ᱥᱳᱵᱷᱟᱜᱽᱭᱚ, ᱱᱚᱣᱟ ᱢᱟᱥᱟ ᱯᱷᱟᱣᱩᱱᱰᱟᱨ ᱯᱟᱥᱴᱟ ᱠᱷᱚᱱ ᱢᱟᱭᱱᱚ ᱫᱤᱫᱤ ᱛᱟᱹᱠᱤᱱ ᱟᱢᱮᱨᱤᱠᱟ ᱠᱷᱚᱱ ᱠᱤᱱ ᱦᱮᱡ ᱟᱠᱟᱱᱟ᱾ ᱱᱚᱣᱟ ᱠᱟᱛᱷᱟ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱟᱵᱚ ᱢᱟᱥᱟ ᱞᱟᱹᱜᱤᱫ, ᱟᱵᱚ ᱟᱹᱫᱤᱵᱟᱹᱥᱤ ᱠᱚ ᱞᱟᱹᱜᱤᱫ᱾ ᱚᱱᱟᱛᱮ ᱢᱟᱭᱱᱚ ᱫᱤᱫᱤ ᱛᱟᱹᱠᱤᱱ ᱵᱟᱠᱷᱨᱟ ᱢᱤᱫᱴᱟᱝ ᱡᱳᱨᱫᱟᱨ ᱠᱚᱨᱛᱟᱲᱤ ᱮᱢ ᱯᱮ᱾ ᱟᱹᱰᱤ ᱟᱹᱰᱤ ᱥᱟᱨᱦᱟᱣ᱾ ᱛᱮᱦᱮᱧ ᱡᱟᱦᱟᱸᱧ ᱵᱟᱲᱟᱭ ᱧᱟᱢ ᱠᱮᱜᱼᱟ, 60 ᱥᱟᱞ ᱦᱩᱭᱩᱜ ᱠᱟᱱᱟ ᱟᱵᱚ ᱢᱟᱥᱟ ᱟᱱᱩᱣᱟᱞ ᱯᱷᱟᱝᱥᱚᱱ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱵᱟᱹᱠᱤ ᱫᱩᱠ ᱤᱧ ᱵᱩᱡᱷᱟᱹᱣᱮᱜᱼᱟ ᱤᱧ, ᱡᱮ ᱟᱵᱚ 60 ᱥᱟᱞ ᱢᱟᱥᱟ ᱥᱴᱩᱰᱮᱱᱴ ᱠᱚ ᱮᱥᱳᱥᱤᱭᱮᱥᱚᱱ, ᱩᱱᱠᱩᱣᱟᱜ ᱮᱪᱤᱵᱷᱢᱮᱱᱴ ᱪᱮᱫ ᱡᱩᱫᱤᱧ ᱛᱚᱨᱡᱚᱢᱟᱭᱮᱜᱼᱟ᱾ ᱟᱞᱚᱯᱮ ᱟᱹᱲᱤᱥᱚᱜᱼᱟ, ᱥᱟᱹᱨᱤ ᱠᱟᱛᱷᱟᱧ ᱞᱟᱹᱭᱮᱜᱼᱟ᱾ ᱡᱟᱦᱟᱸ ᱟᱵᱚ ᱟᱹᱫᱤᱵᱟᱹᱥᱤ ᱛᱮᱦᱮᱧ ᱵᱚ ᱥᱟᱢᱱᱟᱭᱮᱜᱼᱟ ᱟᱨ ᱦᱤᱡᱩᱜ ᱠᱟᱱ ᱫᱤᱱ ᱨᱮᱦᱚᱸ ᱵᱚ ᱥᱟᱢᱱᱟᱭᱟ, ᱚᱱᱟ ᱠᱚ ᱩᱭᱦᱟᱹᱨ ᱠᱟᱛᱮ ᱠᱤᱪᱷᱩᱧ ᱨᱚᱲᱮᱜᱼᱟ᱾ ᱡᱩᱫᱤᱧ ᱨᱚᱲ ᱵᱟᱹᱲᱤᱡᱟ, ᱤᱠᱟᱹ ᱠᱟᱹᱧ ᱯᱮ᱾ ᱛᱚ 60 ᱥᱟᱞ ᱛᱮᱦᱮᱧ ᱟᱱᱩᱣᱟᱞ ᱯᱷᱟᱝᱥᱚᱱ ᱵᱚ ᱢᱟᱱᱟᱣᱮᱜᱼᱟ, ᱤᱠᱷᱟᱹᱱ ᱟᱵᱚ ᱢᱟᱥᱟ ᱠᱚᱣᱟᱜ ᱮᱪᱤᱵᱷᱢᱮᱱᱴ ᱫᱚ ᱚᱠᱟᱨᱮ ᱪᱟᱞᱟᱜ ᱠᱟᱱᱟ, ᱪᱮᱫ ᱪᱤᱠᱟ ᱟᱠᱟᱱᱟ? ᱛᱮᱦᱮᱧ ᱥᱚᱢᱚᱭ ᱦᱮᱡ ᱟᱠᱟᱱᱟ, ᱟᱯᱮ ᱠᱚᱞᱮᱡᱽ ᱠᱚᱲᱟ ᱠᱩᱲᱤ ᱠᱚ, ᱟᱵᱚ ᱟᱹᱫᱤᱵᱟᱹᱥᱤ ᱠᱚᱣᱟᱜ ᱡᱟᱦᱟᱸ ᱢᱤᱫᱴᱟᱝ ᱥᱴᱩᱰᱮᱱᱴ ᱤᱭᱩᱱᱤᱭᱚᱱ ᱟᱵᱚ ᱵᱟᱢᱚᱱ ᱜᱷᱟᱹᱴᱤ ᱨᱮ ᱢᱮᱱᱟᱜᱼᱟ, ᱢᱟᱥᱟ, ᱡᱟᱦᱟᱸ 1965 ᱥᱟᱞ ᱠᱷᱚᱱ ᱵᱟᱝ ᱫᱚ ᱮᱦᱚᱵ ᱟᱠᱟᱱᱟ, ᱚᱱᱟ ᱛᱮᱦᱮᱧ ᱫᱷᱟᱹᱨᱤᱡ ᱛᱮ ᱵᱟᱧᱪᱟᱣ ᱟᱠᱟᱱ ᱜᱮᱭᱟ᱾ ᱟᱨ ᱦᱤᱡᱩᱜ ᱠᱟᱱ ᱫᱤᱱ ᱨᱮ ᱡᱮᱢᱚᱱ ᱟᱵᱚ ᱟᱹᱫᱤᱵᱟᱹᱥᱤ ᱠᱚ ᱞᱟᱹᱜᱤᱫ ᱛᱮ ᱱᱚᱣᱟ ᱥᱴᱩᱰᱮᱱᱴ ᱤᱭᱩᱱᱤᱭᱚᱱ ᱪᱮᱫ ᱮ ᱪᱮᱠᱟᱭᱟ, ᱪᱮᱫ ᱮ ᱪᱮᱠᱟ ᱫᱟᱲᱮᱭᱟᱜᱼᱟ, ᱟᱵᱚ ᱱᱚᱣᱟ ᱫᱤᱥᱚᱢ ᱫᱩᱱᱤᱭᱟᱹ ᱨᱮ ᱫᱮᱠᱷᱟᱣ ᱛᱮ ᱦᱩᱭ ᱟᱵᱚᱱᱟ᱾ ᱱᱚᱣᱟ ᱫᱷᱟᱹᱨᱛᱤ, ᱥᱤᱫᱚ ᱠᱟᱹᱱᱩᱣᱟᱜ ᱫᱷᱟᱹᱨᱛᱤ, ᱵᱤᱨᱥᱟ ᱢᱩᱱᱰᱟ ᱫᱷᱟᱹᱨᱛᱤ, ᱟᱵᱚ ᱟᱹᱫᱤᱵᱟᱹᱥᱤ ᱠᱚᱨᱮᱱ ᱩᱱᱠᱤᱱ ᱫᱚ ᱵᱚᱸᱜᱟ ᱵᱩᱨᱩ ᱥᱚᱢᱟᱱ ᱦᱚᱲ ᱠᱟᱱᱟ ᱠᱚ᱾ ᱩᱱᱠᱩᱣᱟᱜ ᱦᱚᱲᱢᱚ ᱨᱮ ᱡᱟᱦᱟᱸ ᱞᱚᱞᱚ ᱢᱟᱭᱟᱝ ᱛᱟᱦᱮᱸ ᱞᱮᱱᱟ, ᱟᱵᱚᱣᱟᱜ ᱦᱚᱲᱢᱚ ᱨᱮᱦᱚᱸ ᱚᱱᱟ ᱞᱚᱞᱚ ᱢᱟᱭᱟᱝ ᱢᱮᱱᱟᱜᱼᱟ᱾ ᱛᱚ ᱚᱱᱟᱛᱮ ᱤᱧᱤᱧ ᱟᱥᱚᱜᱼᱟ, ᱟᱯᱮ ᱠᱚᱲᱟ ᱠᱩᱲᱤ, ᱟᱵᱚ ᱱᱚᱣᱟ ᱢᱟᱥᱟ ᱞᱮᱠᱟᱱ ᱥᱚᱝᱜᱚᱴᱷᱚᱱ ᱢᱟᱫᱽᱫᱷᱚᱢ ᱛᱮ ᱟᱵᱚ ᱥᱟᱶᱛᱟ ᱞᱟᱹᱜᱤᱫ, ᱟᱵᱚ ᱡᱟᱹᱛᱤ ᱞᱟᱹᱜᱤᱫ, ᱟᱵᱚ ᱫᱷᱚᱨᱚᱢ ᱞᱟᱹᱜᱤᱫ ᱠᱤᱪᱷᱩ ᱠᱟᱹᱢᱤ ᱠᱚᱨᱟᱣ ᱛᱮ ᱦᱩᱭ ᱟᱵᱚᱱᱟ᱾ ᱛᱮᱦᱮᱧ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱟᱵᱚ ᱟᱹᱫᱤᱵᱟᱹᱥᱤ ᱠᱷᱚᱱ ᱱᱚᱣᱟ ᱫᱤᱥᱚᱢ ᱨᱤᱱᱤᱡ ᱡᱟᱦᱟᱸᱭ ᱥᱚᱨᱵᱳᱪᱪᱚ ᱯᱚᱫᱚ ᱨᱮ ᱢᱮᱱᱟᱭᱟ, ᱢᱚᱦᱟᱢᱚᱦᱤᱢ ᱨᱟᱥᱴᱨᱚᱯᱚᱛᱤ, ᱟᱵᱚ ᱨᱟᱭᱨᱚᱝᱯᱩᱨ ᱨᱤᱱᱤᱡ, ᱪᱮ ᱛᱮᱦᱮᱧ ᱟᱵᱚ ᱥᱟᱱᱛᱟᱲ ᱳᱰᱤᱥᱟ ᱯᱨᱚᱫᱮᱥ ᱨᱤᱱᱤᱡ ᱢᱩᱠᱷᱭᱚᱢᱚᱱᱛᱨᱤ ᱢᱮᱱᱟᱭᱟ, ᱢᱟᱱᱛᱟᱱ ᱢᱳᱦᱚᱱ ᱢᱟᱹᱡᱷᱤ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱠᱤᱱᱛᱩ ᱤᱧᱤᱧ ᱩᱭᱦᱟᱹᱨᱟ, ᱱᱩᱠᱤᱱ ᱥᱚᱨᱵᱳᱪᱪᱚ ᱯᱚᱫᱚ ᱨᱮ ᱢᱮᱱᱟᱜ ᱠᱤᱱ ᱨᱮᱦᱚᱸ ᱟᱵᱚ ᱡᱟᱹᱛᱤ, ᱟᱵᱚ ᱟᱹᱫᱤᱵᱟᱹᱥᱤ ᱛᱮᱦᱮᱧ ᱟᱹᱰᱤ ᱛᱟᱭᱱᱚᱢ ᱨᱮ ᱢᱮᱱᱟᱜ ᱵᱚᱱᱟ᱾ ᱛᱮᱦᱮᱧ ᱩᱭᱦᱟᱹᱨ ᱞᱮᱠᱷᱟᱱ ᱡᱚᱞ, ᱡᱚᱢᱤᱱ, ᱡᱚᱝᱜᱚᱞ, ᱱᱚᱣᱟ ᱨᱮ ᱟᱵᱚ ᱵᱟᱠᱷᱨᱟ ᱛᱮ ᱟᱹᱰᱤ ᱵᱤᱯᱚᱫ ᱦᱩᱭ ᱟᱠᱟᱱᱟ᱾ ᱢᱤᱢᱤᱫᱴᱟᱝ ᱛᱮ ᱥᱚᱢᱚᱭ ᱡᱮᱦᱮᱛᱩ ᱠᱚᱢ ᱜᱮᱭᱟ, ᱵᱟᱹᱧ ᱢᱮᱱᱟ, ᱠᱷᱟᱹᱞᱤ ᱠᱷᱟᱴᱚ ᱢᱟᱪᱷᱟ ᱛᱤᱧ ᱢᱮᱱᱟ᱾ ᱛᱮᱦᱮᱧ ᱟᱹᱰᱤ ᱫᱩᱠ ᱨᱮᱭᱟᱜ ᱠᱟᱛᱷᱟ, ᱟᱵᱚ ᱵᱤᱥᱛᱷᱟᱯᱚᱱ ᱢᱮᱱ ᱞᱮᱠᱷᱟᱱ ᱟᱵᱚ ᱟᱹᱫᱤᱵᱟᱹᱥᱤ ᱠᱚᱜᱮ ᱠᱚ ᱦᱚᱭᱨᱟᱱᱚᱜ ᱠᱟᱱᱟ᱾ ᱡᱩᱫᱤ ᱵᱤᱥᱛᱷᱟᱯᱚᱱᱚᱜ ᱠᱟᱱᱟ ᱵᱚ, ᱠᱮᱵᱚᱞ ᱟᱹᱫᱤᱵᱟᱹᱥᱤ ᱵᱚ ᱵᱤᱥᱛᱷᱟᱯᱚᱱᱚᱜ ᱠᱟᱱᱟ᱾ ᱛᱤᱱᱟᱹᱜ ᱡᱟᱭᱜᱟ ᱨᱮᱯᱮ ᱟᱸᱡᱚᱢᱮᱜᱼᱟ ᱡᱮ ᱵᱟᱡᱟᱨ ᱠᱷᱚᱱ ᱠᱚ ᱵᱤᱥᱛᱷᱟᱯᱤᱛᱚ ᱮᱱᱟ ᱠᱳᱢᱯᱟᱱᱤ ᱞᱟᱹᱜᱤᱫ, ᱠᱚᱞᱠᱟᱨᱠᱷᱟᱱᱟ ᱞᱟᱹᱜᱤᱫ? ᱠᱤᱱᱛᱩ ᱟᱹᱰᱤ ᱫᱩᱠ ᱨᱮᱭᱟᱜ ᱠᱟᱛᱷᱟ ᱠᱟᱱᱟ, ᱟᱵᱚ ᱟᱹᱫᱤᱵᱟᱹᱥᱤ ᱜᱮᱵᱚ ᱜᱚᱴᱟ ᱫᱤᱥᱚᱢ ᱨᱮ ᱡᱟᱦᱟᱸ ᱨᱮ ᱡᱩᱫᱤ ᱵᱤᱥᱛᱷᱟᱯᱚᱱ ᱥᱚᱢᱚᱥᱥᱟ ᱥᱨᱤᱥᱴᱤᱜ ᱠᱟᱱᱟ, ᱛᱚ ᱟᱵᱚ ᱟᱹᱫᱤᱵᱟᱹᱥᱤ ᱜᱮ᱾ ᱚᱱᱟ ᱥᱟᱶᱛᱮ ᱛᱮᱦᱮᱧ ᱟᱵᱚᱣᱟᱜ ᱥᱚᱢᱟᱡᱽ, ᱟᱵᱚᱣᱟᱜ ᱥᱤᱠᱠᱷᱟ, ᱟᱵᱚᱣᱟᱜ ᱥᱚᱝᱥᱠᱨᱤᱛᱤ, ᱱᱚᱣᱟ ᱦᱚᱸ ᱟᱹᱰᱤ ᱵᱤᱯᱚᱫ ᱨᱮ ᱢᱮᱱᱟᱜᱼᱟ᱾ ᱚᱱᱟ ᱥᱟᱶᱛᱮ ᱟᱨᱦᱚᱧ ᱢᱮᱱᱟ, ᱟᱵᱚᱣᱟᱜ ᱠᱚᱞᱟ ᱥᱚᱝᱥᱠᱨᱤᱛᱤ ᱵᱟᱹᱭ ᱵᱟᱹᱭ ᱛᱮ ᱢᱩᱪᱟᱹᱫᱚᱜ ᱠᱟᱱᱟ᱾ ᱥᱤᱠᱠᱷᱟ ᱠᱷᱮᱛᱨᱚ ᱨᱮ ᱛᱮᱦᱮᱧ ᱤᱧᱤᱧ ᱢᱮᱱᱟ, 80 ᱫᱚᱥᱚᱠ ᱨᱮ ᱡᱟᱦᱟᱸᱭ ᱠᱚ ᱟᱵᱚ ᱟᱹᱫᱤᱵᱟᱹᱥᱤ ᱠᱚ ᱪᱟᱹᱠᱨᱤ ᱱᱚᱠᱨᱤ ᱞᱮᱜᱼᱟ ᱠᱚ, ᱛᱮᱦᱮᱧ ᱠᱚ ᱨᱤᱴᱟᱭᱟᱨ ᱤᱫᱤᱭᱮᱱᱟ᱾ ᱥᱮᱠᱮᱱᱰ ᱡᱮᱱᱟᱨᱮᱥᱚᱱ ᱥᱮᱴᱮᱨᱮᱱᱟ ᱠᱚ, ᱥᱮᱠᱮᱱᱰ ᱡᱮᱱᱟᱨᱮᱥᱚᱱ ᱫᱚ ᱟᱹᱰᱤ ᱠᱚᱢ ᱠᱚ ᱪᱟᱹᱠᱨᱤ ᱠᱟᱱᱟ᱾ ᱵᱟᱹᱠᱤ ᱛᱮᱦᱮᱧ ᱟᱵᱚ ᱠᱚᱲᱟ ᱠᱩᱲᱤ ᱡᱟᱦᱟᱸ ᱯᱮ ᱡᱟᱣᱨᱟ ᱠᱟᱱᱟ, ᱩᱭᱦᱟᱹᱨ ᱯᱮ, ᱟᱯᱮᱭᱟᱜ ᱯᱷᱤᱭᱩᱪᱟᱨ ᱪᱮᱫ ᱟᱨ ᱟᱯᱮ ᱨᱮᱱ ᱜᱤᱫᱽᱨᱟᱹ ᱯᱤᱫᱽᱨᱟᱹ ᱠᱚᱣᱟᱜ ᱯᱷᱤᱭᱩᱪᱟᱨ ᱪᱮᱫ ᱦᱩᱭᱩᱜᱼᱟ᱾ ᱚᱱᱟ ᱞᱟᱹᱜᱤᱫ ᱛᱮ ᱠᱷᱟᱴᱚ ᱢᱟᱪᱷᱟ ᱛᱤᱧ ᱢᱮᱱᱟ, ᱟᱯᱮ ᱥᱴᱩᱰᱮᱱᱴ ᱥᱚᱝᱜᱚᱴᱷᱤᱛ ᱦᱩᱭ ᱟᱯᱮᱭᱟ, ᱥᱚᱥᱚᱠᱛ ᱦᱩᱭ ᱟᱯᱮᱭᱟ, ᱟᱨ ᱟᱯᱮ ᱥᱚᱝᱜᱨᱟᱢ ᱛᱮ ᱦᱩᱭᱩᱜᱼᱟ ᱟᱵᱚᱣᱟᱜ ᱥᱟᱶᱛᱟ ᱞᱟᱹᱜᱤᱫ, ᱟᱵᱚᱣᱟᱜ ᱟᱹᱫᱤᱵᱟᱹᱥᱤ ᱥᱚᱢᱟᱡᱽ ᱞᱟᱹᱜᱤᱫ᱾ ᱢᱩᱪᱟᱹᱫ ᱨᱮ ᱠᱷᱟᱹᱞᱤ ᱢᱤᱫᱴᱟᱝ ᱢᱮᱛᱷᱢᱮᱴᱤᱠᱟᱞ ᱠᱟᱞᱠᱩᱞᱮᱥᱚᱱ ᱤᱧᱟᱹᱜ ᱢᱚᱱᱮᱨᱮ ᱵᱟᱨ ᱵᱟᱨ ᱦᱤᱡᱩᱜᱼᱟ, ᱚᱱᱟᱧ ᱞᱟᱹᱭᱟ᱾ ᱡᱟᱦᱟᱸᱧ ᱢᱮᱱ ᱠᱮᱭᱟ, 1980 ᱫᱚᱥᱚᱠ ᱨᱮ ᱟᱵᱚᱨᱤᱱ ᱵᱟᱵᱟ ᱛᱟᱠᱚ ᱠᱚᱠᱚ ᱱᱚᱠᱨᱤ ᱞᱮᱜᱼᱟ, ᱡᱟᱦᱟᱸ ᱩᱱᱠᱩ ᱯᱚᱨᱮ ᱥᱮᱠᱮᱱᱰ ᱡᱮᱱᱟᱨᱮᱥᱚᱱ ᱫᱚ ᱟᱹᱰᱤ ᱠᱚᱢ ᱵᱚ ᱱᱚᱠᱨᱤ ᱟᱠᱟᱫᱼᱟ, ᱟᱨ ᱡᱟᱦᱟᱸ ᱟᱵᱚᱨᱤᱱ ᱜᱤᱫᱽᱨᱟᱹ ᱯᱤᱫᱽᱨᱟᱹ ᱠᱚ ᱦᱤᱡᱩᱜᱼᱟ ᱛᱷᱟᱨᱰ ᱡᱮᱱᱟᱨᱮᱥᱚᱱ, ᱩᱱᱠᱩᱣᱟᱜ ᱪᱟᱹᱠᱨᱤ ᱫᱚ ᱜᱮᱨᱮᱱᱴᱤ ᱫᱚ ᱵᱟᱹᱱᱩᱜ ᱟᱹᱱᱤᱡ᱾ ᱛᱚ ᱟᱵᱚ ᱱᱚᱣᱟ ᱠᱚ ᱩᱭᱦᱟᱹᱨ ᱠᱟᱛᱮ ᱟᱵᱚ ᱥᱴᱩᱰᱮᱱᱴ ᱠᱚ ᱟᱵᱚᱣᱟᱜ ᱱᱚᱣᱟ ᱥᱚᱝᱜᱚᱴᱷᱚᱱ ᱢᱟᱫᱽᱫᱷᱚᱢ ᱛᱮ ᱟᱣᱟᱨᱱᱮᱥ ᱠᱨᱤᱭᱮᱴ ᱢᱟ, ᱡᱮᱢᱚᱱ ᱟᱵᱚᱨᱤᱱ ᱜᱤᱫᱽᱨᱟᱹ ᱯᱤᱫᱽᱨᱟᱹ ᱠᱚ ᱵᱷᱚᱵᱤᱥᱥᱚᱛ ᱨᱮ ᱱᱚᱣᱟ ᱥᱟᱶᱛᱟ ᱨᱮ ᱢᱟᱹᱱᱢᱤ ᱞᱮᱠᱟ, ᱦᱚᱲ ᱞᱮᱠᱟ ᱠᱚ ᱧᱮᱞᱚᱜ ᱢᱟ ᱟᱨ ᱦᱚᱲ ᱥᱟᱞᱟᱜ ᱵᱟᱨᱟᱵᱟᱨᱤ ᱟᱠᱚ ᱠᱚ ᱧᱮᱞᱚᱜ ᱢᱟ᱾ ᱠᱷᱟᱹᱞᱤ ᱡᱟᱦᱟᱸ ᱢᱮᱛᱷᱢᱮᱴᱤᱠᱟᱞ ᱠᱟᱞᱠᱩᱞᱮᱥᱚᱱ ᱠᱟᱛᱷᱟᱧ ᱢᱮᱱ ᱠᱮᱭᱟ, ᱚᱱᱟ ᱟᱵᱚ ᱪᱮᱫ ᱞᱮᱠᱟᱨᱮ ᱛᱟᱭᱱᱚᱢ ᱛᱮ ᱢᱮᱱᱟᱜ ᱵᱚᱱᱟ, ᱚᱱᱟ ᱠᱟᱹᱡ ᱢᱤᱫᱴᱟᱝ ᱦᱤᱥᱟᱹᱵᱤᱧ ᱮᱢᱟ ᱯᱮ ᱠᱟᱱᱟ᱾ ᱠᱷᱟᱹᱞᱤ ᱞᱟᱥᱴ ᱯᱚᱭᱮᱱᱴ, ᱟᱫᱚ ᱱᱟᱦᱟᱜ ᱤᱧᱟᱹᱜ ᱵᱷᱟᱥᱚᱱᱤᱧ ᱢᱩᱪᱟᱹᱫᱟ᱾ ᱟᱵᱚᱨᱤᱱ ᱵᱟᱵᱟ ᱠᱚ ᱨᱮᱸᱜᱮᱡ ᱜᱮ ᱨᱮᱦᱚᱸ ᱠᱚ, ᱢᱩᱨᱩᱠᱷ ᱨᱮᱦᱚᱸ ᱠᱚ, ᱟᱹᱰᱤ ᱠᱚᱥᱴᱚ ᱛᱮ ᱟᱵᱚ ᱠᱚ ᱯᱟᱲᱦᱟᱣ ᱞᱮᱫ ᱵᱚᱱᱟ᱾ ᱟᱵᱚ ᱵᱷᱤᱛᱤᱨ ᱨᱮ ᱠᱤᱪᱷᱤ ᱵᱚ ᱪᱟᱹᱠᱨᱤ ᱠᱮᱜᱼᱟ, ᱟᱹᱰᱤ ᱠᱚᱢ᱾ ᱡᱩᱫᱤ ᱯᱟᱨᱥᱮᱱᱴᱮᱡᱽ ᱦᱤᱥᱟᱹᱵ ᱛᱮᱵᱚ ᱞᱮᱠᱷᱟᱭᱟ, ᱟᱵᱚ ᱟᱹᱫᱤᱵᱟᱹᱥᱤ, ᱟᱵᱚᱨᱤᱱ ᱟᱭᱳ ᱵᱟᱵᱟ ᱠᱚ ᱡᱟᱦᱟᱸᱭ ᱪᱟᱹᱥᱤ ᱢᱩᱨᱩᱠ, ᱡᱟᱦᱟᱸ ᱠᱚ ᱠᱚᱥᱴᱚ ᱟᱠᱟᱫ ᱟᱵᱚ ᱚᱞ ᱯᱟᱲᱦᱟᱣ ᱠᱟᱛᱮ ᱪᱟᱹᱠᱨᱤ ᱱᱚᱠᱨᱤ ᱞᱟᱹᱜᱤᱫ, ᱠᱤᱱᱛᱩ ᱯᱟᱞᱮᱫ 1% ᱦᱚᱸ ᱟᱵᱚ ᱵᱟᱵᱚ ᱦᱩᱭᱩᱜ ᱠᱟᱱᱟ ᱡᱟᱦᱟᱸ ᱪᱮᱵᱚ ᱪᱟᱹᱠᱨᱤ ᱠᱟᱱᱟ᱾ ᱛᱚ ᱤᱧᱟᱹᱜ ᱩᱭᱦᱟᱹᱨ, ᱡᱟᱦᱟᱸᱭ ᱠᱚ ᱟᱵᱚ ᱵᱟᱵᱚ ᱪᱟᱹᱠᱨᱤ ᱞᱮᱭᱟ, ᱟᱵᱚᱨᱤᱱ ᱟᱭᱳ ᱵᱟᱵᱟ ᱠᱚᱣᱟᱜ ᱡᱟᱦᱟᱸ ᱯᱚᱨᱤᱥᱨᱚᱢ, ᱤᱧ ᱢᱟ ᱟᱵᱚᱣᱟᱜ ᱵᱚᱭᱚᱥ ᱦᱤᱥᱟᱹᱵ ᱛᱤᱧ ᱢᱮᱱᱟ, ᱡᱩᱫᱤ ᱟᱵᱚ ᱡᱚᱱᱢᱚ ᱯᱚᱨᱮ ᱯᱚᱨᱮ ᱠᱷᱚᱱ ᱟᱠᱚ ᱠᱚ ᱯᱚᱨᱤᱥᱨᱚᱢ ᱞᱮᱭᱟ, ᱟᱥᱟ ᱞᱮᱭᱟ ᱠᱚ 22-23 ᱵᱚᱨᱥᱚ ᱨᱮ ᱟᱵᱚ ᱵᱚ ᱪᱟᱹᱠᱨᱤ ᱞᱮᱠᱷᱟᱱ ᱟᱵᱚᱣᱟᱜ ᱯᱚᱨᱤᱵᱟᱨ ᱨᱮᱭᱟᱜ ᱩᱱᱱᱚᱛᱤ ᱦᱩᱭᱩᱜᱼᱟ᱾ ᱠᱤᱱᱛᱩ ᱟᱵᱚ ᱡᱩᱫᱤ 22-23 ᱵᱚᱨᱥᱚ ᱛᱮ ᱵᱟᱵᱚ ᱪᱟᱹᱠᱨᱤ ᱞᱮᱭᱟ, ᱵᱷᱚᱵᱤᱥᱥᱚᱛ ᱨᱮ ᱟᱵᱚ ᱫᱚᱵᱚ ᱵᱮᱠᱟᱨ ᱮᱱᱟ᱾ ᱚᱱᱟ ᱥᱟᱶᱛᱮ ᱟᱭᱳ ᱵᱟᱵᱟ ᱡᱟᱦᱟᱸ 23 ᱵᱚᱨᱥᱚ ᱠᱤᱱ ᱯᱚᱨᱤᱥᱨᱚᱢ ᱞᱮᱭᱟ, ᱩᱲᱤᱭᱟ ᱠᱟᱛᱷᱟ ᱢᱮᱱᱛᱮ ᱵᱚᱦᱚᱜ ᱠᱷᱚᱱ ᱢᱩଣ୍ଡᱚᱨᱩ ᱡᱮ ଝାଳ ବୋହିକି ସେମାନେ ପରିଶ୍ରମ କରିଥିଲେ, ᱚᱱᱟ ᱫᱚ ᱵᱮᱠᱟᱨ ᱮᱱᱟ᱾ ᱟᱨ ᱟᱹᱰᱤ ᱜᱟᱹᱦᱤᱨ ᱩᱭᱦᱟᱹᱨ ᱯᱮ, ᱢᱩᱨᱩᱠ ᱟᱭᱳ ᱵᱟᱵᱟ ᱟᱵᱚᱨᱤᱱ ᱡᱟᱦᱟᱸ ᱞᱮᱠᱟ ᱠᱚ ᱯᱚᱨᱤᱥᱨᱚᱢ ᱞᱮᱭᱟ, ᱡᱟᱦᱟᱸ ᱛᱤᱱᱟᱹᱜ ᱠᱚᱥᱴᱚ ᱠᱚ ᱧᱟᱢ ᱟᱠᱟᱫᱼᱟ, ᱢᱮᱱ ᱞᱮᱠᱷᱟᱱ ᱞᱟᱡ ᱨᱮ ᱚᱫᱟ ᱜᱮᱸᱫᱽᱲᱟ ᱮᱢ ᱠᱟᱛᱮ ᱦᱚᱸ ᱟᱵᱚ ᱠᱚ ᱯᱟᱲᱦᱟᱣ ᱞᱮᱫ ᱵᱚᱱᱟ, ᱠᱤᱱᱛᱩ ᱚᱱᱟ ᱨᱮᱭᱟᱜ ᱨᱤᱡᱟᱞᱴ, ᱚᱱᱟ ᱨᱮᱭᱟᱜ ᱯᱷᱚᱞᱚ ᱪᱮᱫ ᱵᱚ ᱮᱢ ᱠᱮᱭᱟ? ᱵᱮᱠᱟᱨ ᱮᱱᱟ ᱵᱚ᱾ ᱤᱧᱟᱹᱜ ᱢᱮᱱ ᱫᱚ ᱫᱚᱨᱠᱷᱟᱱᱤᱭᱟᱹ ᱚᱞ ᱯᱟᱲᱦᱟᱣ ᱠᱟᱛᱮ ᱟᱭᱳ ᱵᱟᱵᱟ ᱯᱚᱨᱤᱥᱨᱚᱢ ᱵᱮᱠᱟᱨ ᱥᱟᱶᱛᱮ ᱟᱵᱚ ᱦᱚᱸ ᱱᱤᱛᱚᱜ ᱵᱟᱹᱫᱽ ᱵᱟᱹᱭᱦᱟᱹᱲ ᱨᱮ ᱟᱬᱜᱚ ᱦᱚᱸᱵᱚ ᱞᱟᱡᱟᱜ ᱠᱟᱱᱟ, ᱯᱮᱱ ᱨᱮᱵᱮᱫ ᱫᱚᱵᱚ ᱨᱟᱹᱥᱠᱟᱹᱜ ᱠᱟᱱᱟ᱾ ᱛᱚ ᱪᱮᱠᱟ ᱠᱮᱜᱼᱟ ᱵᱚ? ᱟᱭᱳ ᱵᱟᱵᱟ 23 ᱵᱚᱨᱥᱚ ᱨᱮᱭᱟᱜ ᱯᱚᱨᱤᱥᱨᱚᱢ हम लोग मिट्टी में मिला दिए। ᱡᱩᱫᱤ ᱵᱚ ᱩᱭᱦᱟᱹᱨᱚᱜᱼᱟ ᱥᱟᱶᱛᱟ ᱨᱮ, ᱫᱤᱥᱚᱢ ᱨᱮ ᱦᱚᱲ ᱪᱮᱫ ᱞᱮᱠᱟ ᱠᱚ ᱩᱱᱱᱚᱛᱤᱭᱟ, ᱛᱚᱵᱮ ᱢᱮᱫ ᱠᱷᱚᱱ ᱢᱮᱫ ᱫᱟᱜ ᱡᱚᱨᱚᱜᱼᱟ᱾ ᱟᱨ ᱵᱚ ᱩᱭᱦᱟᱹᱨᱟ, ᱵᱟᱝᱟ, ᱤᱧ ᱟᱭᱳ ᱵᱟᱵᱟ 23 ᱥᱟᱞ ᱤᱧ ᱞᱟᱹᱜᱤᱫ ᱠᱤᱱ ᱯᱚᱨᱤᱥᱨᱚᱢ ᱞᱮᱜᱼᱟ, ᱤᱧ ᱵᱟᱲᱩᱝᱜᱟᱭᱮᱱᱟᱹᱧ, ᱪᱮᱫ ᱦᱚᱸ ᱵᱟᱹᱧ ᱪᱮᱠᱟ ᱫᱟᱲᱮᱭᱟᱫᱟ᱾ ᱚᱸᱰᱮ ᱩᱭᱦᱟᱹᱨ ᱞᱮᱠᱷᱟᱱ ᱫᱚ ᱟᱵᱚᱨᱤᱱ ᱜᱤᱫᱽᱨᱟᱹ ᱵᱟᱠᱷᱨᱟ ᱟᱵᱚ ᱵᱚ ᱩᱭᱦᱟᱹᱨᱟ ᱡᱮ ᱵᱟᱝᱟ, ᱟᱭᱳ ᱵᱟᱵᱟ ᱩᱱᱟᱹᱜ ᱠᱚ ᱯᱚᱨᱤᱥᱨᱚᱢ ᱞᱮᱜᱼᱟ, ᱯᱚᱨᱤᱥᱨᱚᱢ ᱨᱮᱭᱟᱜ ᱯᱷᱚᱞᱚᱧ ᱵᱮᱠᱟᱨ ᱠᱮᱜᱼᱟ, ᱛᱚ ᱠᱚᱢ ᱥᱮ ᱠᱚᱢ ᱤᱧ ᱨᱤᱱ ᱜᱤᱫᱽᱨᱟᱹᱧ ᱦᱚᱲᱤᱧ ᱵᱮᱱᱟᱣ ᱠᱚᱣᱟ᱾ ᱤᱱᱟᱹ ᱦᱤᱞᱳᱜ ᱵᱚ ᱩᱭᱦᱟᱹᱨᱟ, ᱡᱟᱦᱟᱸ ᱦᱤᱞᱳᱜ 23 ᱥᱟᱞ ᱵᱚ ᱦᱩᱭᱩᱜᱼᱟ, ᱡᱟᱦᱟᱸ ᱦᱤᱞᱳᱜ ᱪᱟᱹᱠᱨᱤ ᱵᱟᱝ ᱧᱟᱢ ᱠᱟᱛᱮ ᱵᱚᱦᱚᱜ ᱨᱮ ᱛᱤ ᱵᱚ ᱮᱢᱟ, ᱵᱟᱹᱠᱤ ᱤᱱᱟᱹ ᱦᱤᱞᱳᱜ ᱠᱷᱚᱱ ᱡᱩᱫᱤ ᱟᱵᱚ ᱩᱭᱦᱟᱹᱨ ᱩᱭᱦᱟᱹᱨ ᱛᱮ ᱟᱵᱚ ᱢᱤᱫ ᱫᱷᱟᱣ ᱵᱚ ᱯᱚᱨᱤᱥᱨᱚᱢᱟᱭᱟ, ᱟᱵᱚᱭᱤᱡ ᱜᱤᱫᱽᱨᱟᱹ ᱯᱚᱨᱤ 22-23 ᱥᱟᱞ ᱡᱟᱵ ᱛᱚᱠ ᱦᱩᱭᱩᱜᱼᱟ, ᱩᱱ ᱡᱚᱦᱚᱜ ᱩᱛᱟᱹᱨᱮ ᱪᱟᱹᱠᱨᱤ ᱧᱟᱢᱟ᱾ ᱛᱚ ᱵᱟᱵᱟ ᱛᱟᱠᱚ ᱟᱵᱚ ᱞᱟᱹᱜᱤᱫ 23 ᱥᱟᱞ ᱠᱚ ᱱᱚᱥᱴᱚ ᱠᱮᱜᱼᱟ, ᱟᱵᱚ ᱟᱵᱚᱨᱮᱱ ᱜᱤᱫᱽᱨᱟᱹ ᱞᱟᱹᱜᱤᱫ 23 ᱥᱟᱞ ᱵᱚ ᱱᱚᱥᱴᱚᱭᱮᱜᱼᱟ᱾ ᱛᱤᱱᱟᱹᱜ ᱥᱟᱞ ᱦᱩᱭᱮᱱᱟ? 46 ᱤᱭᱟᱨᱥ ᱦᱩᱭᱮᱱᱟ᱾ 46 ᱥᱟᱞ ᱯᱚᱨᱮ ᱩᱛᱟᱹᱨ ᱟᱵᱚ ᱚᱲᱟᱜ ᱨᱮ ᱢᱤᱫ ᱦᱚᱲ ᱫᱤᱥᱚᱢ ᱨᱮ ᱛᱤᱸᱜᱩ ᱠᱮᱴᱮᱡᱚᱜ ᱞᱮᱠᱟ ᱵᱚ ᱵᱮᱱᱟᱣ ᱠᱮᱫᱮᱭᱟ᱾ ᱱᱚᱣᱟ 46 ᱥᱟᱞ ᱨᱮ ᱮᱴᱟᱜ ᱡᱟᱹᱛᱤ ᱠᱚ ᱚᱠᱟ ᱨᱮᱠᱚ ᱥᱮᱴᱮᱨᱮᱱᱟ? ᱟᱵᱚᱣᱟᱜ ᱚᱲᱟᱜ, ᱟᱵᱚᱣᱟᱜ ᱥᱟᱶᱛᱟ, ᱟᱵᱚᱣᱟᱜ ᱡᱟᱹᱛᱤ ᱛᱤᱱᱟᱹᱜ ᱯᱟᱹᱪᱷᱞᱟᱹ ᱪᱟᱞᱟᱣ ᱮᱱᱟ? ᱛᱚ ᱱᱚᱣᱟ ᱢᱤᱫᱴᱟᱝ ᱟᱹᱰᱤ ᱢᱟᱨᱟᱝ ᱦᱤᱥᱟᱹᱵ ᱠᱟᱱᱟ ᱤᱧᱟᱹᱜ ᱯᱟᱦᱴᱟ ᱠᱷᱚᱱ᱾ ᱩᱭᱦᱟᱹᱨᱚᱜ ᱯᱮ ᱛᱟᱵᱚ ᱠᱚᱲᱟ ᱠᱩᱲᱤ ᱠᱚ, ᱟᱯᱮ ᱯᱮ ᱢᱮᱱᱮᱜᱼᱟ ᱡᱮ ᱟᱭᱳ ᱵᱟᱵᱟ ᱴᱷᱮᱱ ᱯᱩᱭᱥᱟᱹ ᱵᱟᱹᱱᱩᱜᱼᱟ, ᱪᱮᱫ ᱞᱮᱠᱟᱨᱮ ᱚᱞᱚᱜ ᱯᱟᱲᱦᱟᱣ ᱟᱞᱮ? ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱠᱤᱱᱛᱩ ᱚᱱᱟ ᱵᱟᱦᱟᱱᱟ ᱤᱫᱤ ᱠᱟᱛᱮ ᱟᱵᱚ ᱡᱩᱫᱤ ᱵᱟᱵᱚ ᱠᱩᱨᱩᱢᱩᱴᱩᱭᱟ, ᱮᱱᱠᱷᱟᱱ ᱫᱚ ᱱᱚᱝᱠᱟ ᱜᱮᱵᱚ ᱛᱟᱦᱮᱱᱟ᱾ ᱵᱟᱨ ᱵᱟᱨ ᱥᱴᱮᱡᱽ ᱠᱚᱨᱮ ᱤᱧ ᱢᱤᱫᱴᱟᱝ ᱰᱟᱭᱞᱚᱜ ᱤᱧ ᱢᱮᱱᱟ ᱡᱮ ᱪᱷᱟᱹᱛᱤᱠ ᱪᱮ ᱫᱤᱠᱩ ᱯᱩᱥᱤ ᱫᱚ ᱨᱚᱦᱚᱲ ᱵᱟᱫᱟᱢ ᱵᱷᱟᱡᱟ ᱟᱹᱠᱷᱨᱤᱧ ᱠᱟᱛᱮ ᱠᱚ ᱨᱟᱡᱟᱜ ᱠᱟᱱᱟ᱾ ᱥᱟᱹᱨᱤ ᱠᱟᱛᱷᱟ ᱪᱮ ᱵᱟᱝᱟ? ᱦᱚᱨ ᱠᱚᱨᱮ, ᱫᱚᱠᱟᱱ ᱠᱚᱨᱮ ᱵᱟᱫᱟᱢ ᱵᱷᱟᱡᱟ ᱠᱚ ᱟᱹᱠᱷᱨᱤᱧᱟ, ᱠᱤᱱᱛᱩ ᱯᱟᱠᱟ ᱚᱲᱟᱜ ᱯᱟᱛᱲᱟ ᱫᱟᱠᱟ ᱜᱮᱠᱚ ᱡᱚᱢᱮᱜᱼᱟ᱾ ᱟᱨ ᱟᱵᱚ ᱟᱹᱫᱤᱵᱟᱹᱥᱤ ᱥᱚᱱᱟ ᱛᱷᱟᱹᱨᱤ ᱞᱮᱠᱟᱱ ᱨᱚᱦᱚᱲ ᱯᱟᱛᱲᱟ ᱟᱹᱠᱷᱨᱤᱧ ᱠᱟᱛᱮ ᱦᱚᱸᱵᱚ ᱠᱟᱸᱜᱟᱲᱚᱜ ᱠᱟᱱᱟ᱾ ᱡᱟᱹᱥᱛᱤ ᱵᱟᱹᱧ ᱢᱮᱱᱟ, ᱥᱚᱢᱚᱭ ᱟᱹᱰᱤ ᱜᱟᱱ ᱦᱩᱭᱩᱜ ᱠᱟᱱᱟ, ᱟᱨᱦᱚᱸ ᱯᱟᱞᱮᱱ ᱢᱮᱱᱟᱜ ᱠᱚᱣᱟ ᱜᱮᱥᱴ ᱠᱚᱠᱚ ᱢᱮᱱᱟ᱾ ᱛᱚ ᱟᱥᱚᱜ ᱟᱹᱧ, ᱟᱥᱟᱭᱟᱹᱧ, ᱢᱟᱥᱟ ᱠᱚᱲᱟ ᱠᱚ, ᱟᱯᱮ ᱩᱭᱦᱟᱹᱨᱚᱜ ᱯᱮ ᱛᱟᱵᱚ, ᱟᱵᱚ ᱚᱠᱟᱨᱮ ᱛᱮᱦᱮᱧ ᱢᱮᱱᱟᱜ ᱵᱚᱱᱟ ᱟᱨ ᱟᱵᱚᱣᱟᱜ ᱵᱷᱚᱵᱤᱥᱥᱚᱛ ᱚᱠᱟᱨᱮ ᱢᱮᱱᱟᱜᱼᱟ᱾ ᱡᱩᱢᱤᱫᱚᱜ ᱯᱮ, ᱡᱳᱨ ᱯᱮ ᱟᱨ ᱢᱟᱲᱟᱝ ᱥᱮᱫ ᱞᱟᱦᱟᱜ ᱯᱮ᱾ ᱟᱵᱚ ᱡᱟᱹᱛᱤ ᱥᱟᱶᱛᱟ ᱡᱮᱢᱚᱱ ᱟᱜᱟᱢ ᱫᱤᱱ ᱨᱮ ᱧᱩᱛᱩᱢᱮ ᱠᱟᱢᱟᱣ ᱢᱟ, ᱟᱵᱚ ᱦᱚᱸ ᱦᱚᱲ ᱫᱤᱥᱚᱢ ᱛᱟᱞᱟ ᱨᱮᱵᱚ ᱴᱷᱤᱠᱟᱹᱜ ᱢᱟ ᱡᱮ ᱵᱟᱝᱟ ᱟᱹᱫᱤᱵᱟᱹᱥᱤ ᱠᱟᱱ ᱨᱮᱦᱚᱸ ᱠᱚ ᱱᱟᱯᱟᱭ ᱨᱮᱜᱮ ᱢᱮᱱᱟᱜ ᱠᱚᱣᱟ, ᱟᱵᱚ ᱦᱚᱸᱵᱚ ᱰᱮᱵᱷᱞᱚᱯ ᱢᱟ᱾ ᱢᱩᱪᱟᱹᱫ ᱨᱮ ᱯᱩᱱᱤ ᱡᱟᱦᱟᱸ ᱜᱮ ᱦᱮᱡ ᱥᱮᱴᱮᱨ ᱟᱠᱟᱱ ᱧᱮᱧᱮᱞᱤᱭᱟᱹ ᱠᱚ ᱟᱨ ᱵᱟᱝ ᱱᱮᱣᱛᱟ ᱯᱮᱲᱟ ᱠᱚ, ᱡᱚᱛᱚ ᱠᱚᱴᱷᱮᱱ ᱤᱧᱟᱹᱜ ᱡᱚᱦᱟᱨ ᱢᱮᱱ ᱠᱟᱛᱮ ᱤᱧᱟᱹᱜ ᱵᱷᱟᱥᱚᱱᱤᱧ ᱪᱟᱵᱟ ᱠᱮᱫᱟ᱾ ᱫᱷᱚᱱᱭᱚᱵᱟᱫ᱾ बहुत बहुत धन्यवाद। Thank you very much, sir. Raisen Murmu sir, ex DSP, बहुत ही शानदार।